ᱪᱮᱫ ᱤᱧ ᱢᱮᱱᱟ? ᱪᱮᱫ ᱠᱚ? ᱵᱟᱹᱧ ᱵᱩᱡᱷᱟᱹᱣ ᱫᱟ᱾ ᱡᱮᱢᱚᱱ? ᱡᱚᱛᱚᱧ ᱟᱸᱡᱚᱢ ᱫᱟ ᱤᱧ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱫᱩᱱᱤᱭᱟᱹ ᱨᱮ ᱟᱭᱢᱟ ᱞᱮᱠᱟᱱᱤᱡ ᱦᱚᱲ ᱢᱮᱱᱟᱜ ᱠᱚᱣᱟ᱾ ᱠᱩᱪ ᱦᱚᱲ ᱫᱚ ᱢᱮᱱᱟᱜ ᱠᱚᱣᱟ, ᱠᱩᱪ ᱦᱚᱲᱟᱜ ᱵᱷᱟᱥᱟ, ᱥᱚᱝᱥᱠᱨᱤᱛᱤ ᱟᱨ ᱞᱩᱠᱥ ᱨᱮᱱᱟᱜ ᱢᱟᱡᱟᱠ ᱠᱚ ᱩᱲᱟᱹᱣᱟ᱾ ᱚᱱᱠᱟ ᱜᱮ ᱢᱤᱫᱴᱮᱱ ᱯᱨᱮᱝᱠ ᱵᱷᱤᱰᱤᱭᱳ ᱥᱟᱢᱱᱮ ᱦᱮᱡ ᱠᱟᱱᱟ, ᱡᱟᱦᱟᱸ ᱨᱮ ᱢᱤᱫᱴᱮᱱ ᱫᱤᱠᱩ ᱢᱤᱫᱴᱮᱱ ᱥᱟᱱᱛᱷᱟᱞ ᱟᱹᱫᱤᱵᱟᱹᱥᱤ ᱵᱚᱭᱦᱟ ᱯᱨᱮᱝᱠ ᱠᱟᱫᱮᱭᱟ᱾ ᱚᱱᱟ ᱯᱨᱮᱝᱠ ᱵᱷᱤᱰᱤᱭᱳ ᱨᱮ ᱠᱩᱪ ᱚᱱᱠᱟᱱᱟᱜ ᱥᱟᱵᱫ ᱨᱮᱱᱟᱜ ᱤᱭᱩᱡᱽ ᱦᱩᱭ ᱠᱟᱱᱟ, ᱡᱟᱦᱟᱸ ᱥᱟᱵᱫ ᱛᱮ ᱟᱭᱢᱟ ᱜᱟᱱ ᱥᱟᱱᱛᱷᱟᱞᱤ ᱟᱹᱫᱤᱵᱟᱹᱥᱤ ᱵᱚᱭᱦᱟ ᱠᱚ ᱟᱹᱰᱤ ᱡᱟᱹᱥᱛᱤ ᱫᱩᱠ ᱠᱚ ᱵᱩᱡᱷᱟᱹᱣ ᱠᱟᱜᱼᱟ᱾ ᱛᱚ ᱫᱮᱞᱟ, ᱱᱚᱣᱟ ᱵᱷᱤᱰᱤᱭᱳ ᱨᱮᱵᱚᱱ ᱧᱮᱞᱟ ᱦᱟᱸᱜ ᱟᱵᱚᱨᱮᱱ ᱥᱟᱱᱛᱷᱟᱞᱤ ᱨᱮᱱ ᱡᱟᱦᱟᱸ ᱴᱨᱮᱱᱰᱤᱝ ᱦᱤᱨᱳ ᱨᱳᱢᱤᱭᱳ ᱵᱟᱥᱠᱮ, ᱥᱟᱛᱷ ᱨᱮ ᱟᱵᱚᱨᱮᱱ ᱟᱹᱫᱤᱵᱟᱹᱥᱤ ᱠᱨᱟᱱᱛᱤ ᱥᱮᱱᱟ ᱨᱮᱱ ᱚᱫᱷᱭᱚᱠᱥ, ᱠᱮᱱᱫᱨᱤᱭᱚ ᱚᱫᱷᱭᱚᱠᱥ ᱡᱟᱦᱟᱸ ᱧᱩᱛᱩᱢ ᱦᱩᱭᱩᱜ ᱠᱟᱱᱟ ᱢᱩᱠᱮᱥ RDX ᱴᱩᱰᱩ, ᱩᱱᱤ ᱦᱚᱸ ᱚᱱᱟ ᱵᱷᱤᱰᱤᱭᱳ ᱨᱮ ᱟᱭᱟᱜ ᱯᱨᱚᱛᱤᱠᱨᱤᱭᱟ ᱢᱚᱛᱞᱚᱵ ᱠᱚᱢᱮᱱᱴ ᱟᱠᱟᱫᱼᱟ᱾ ᱛᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱜᱟᱛᱮ ᱠᱚ, ᱯᱨᱮᱝᱠ ᱢᱤᱫᱴᱮᱡ ᱥᱟᱦᱟᱨ ᱨᱮ ᱱᱚᱨᱢᱟᱞ ᱪᱤᱡᱽ ᱠᱟᱱᱟ, ᱵᱟᱲᱟ ᱵᱟᱲᱟ ᱥᱤᱴᱤ ᱨᱮᱫᱚ ᱱᱚᱨᱢᱟᱞ ᱪᱤᱡᱽ ᱠᱟᱱᱟ, ᱞᱮᱠᱤᱱ ᱡᱟᱦᱟᱸᱭ ᱦᱚᱲᱟᱜ ᱵᱷᱟᱥᱟ, ᱥᱚᱝᱥᱠᱨᱤᱛᱤ ᱟᱨ ᱡᱟᱦᱟᱸᱭ ᱦᱚᱲᱟᱜ ᱞᱩᱠᱥ ᱨᱮᱱᱟᱜ ᱢᱟᱡᱟᱠ ᱩᱲᱟᱹᱣ, ᱱᱚᱣᱟ ᱫᱚ ᱢᱤᱫᱴᱮᱡ ᱠᱳᱭ ᱯᱨᱮᱝᱠ ᱨᱮᱱᱟᱜ ᱦᱤᱥᱥᱟ ᱫᱚ ᱵᱟᱝ ᱦᱩᱭ ᱫᱟᱲᱮᱭᱟᱜᱼᱟ᱾ ᱯᱨᱮᱝᱠ ᱢᱚᱛᱞᱚᱵ ᱟᱪᱪᱷᱟ ᱪᱤᱡᱽ ᱦᱚᱸ ᱯᱨᱮᱝᱠ ᱦᱩᱭ ᱫᱟᱲᱮᱭᱟᱜᱼᱟ᱾ ᱛᱚ ᱱᱚᱣᱟ ᱯᱨᱮᱝᱠ ᱨᱮ ᱧᱮᱞ ᱧᱟᱢᱚᱜ ᱠᱟᱱᱟ ᱠᱤ ᱟᱵᱚᱨᱮᱱ ᱢᱤᱫᱴᱮᱱ ᱥᱟᱱᱛᱷᱟᱞ ᱟᱹᱫᱤᱵᱟᱹᱥᱤ ᱵᱚᱭᱦᱟᱣᱟᱜ ᱢᱟᱡᱟᱠ ᱟᱹᱰᱤ ᱵᱮᱥ ᱛᱮᱠᱚ ᱩᱲᱟᱹᱣ ᱠᱟᱜᱼᱟ, ᱟᱹᱰᱤ ᱵᱮᱥ ᱛᱮᱠᱚ ᱩᱲᱟᱹᱣ ᱠᱟᱜᱼᱟ᱾ ᱟᱥᱯᱟᱥ ᱠᱷᱚᱱ ᱟᱞᱟᱜᱽ ᱞᱮᱠᱟᱱᱟᱜ ᱠᱚᱢᱮᱱᱴ ᱦᱤᱡᱩᱜ ᱠᱟᱱ ᱛᱟᱦᱮᱱᱟ᱾ ᱛᱚ ᱚᱱᱟ ᱛᱮᱜᱮ ᱟᱵᱚᱨᱮᱱ ᱨᱳᱢᱤᱭᱳ ᱵᱟᱥᱠᱮ ᱡᱟᱦᱟᱸᱭ ᱥᱟᱱᱛᱷᱟᱞᱤ ᱨᱮᱱ ᱦᱤᱨᱳ ᱠᱟᱱᱟᱭ, ᱩᱱᱤ ᱢᱮᱱ ᱠᱟᱜᱼᱟᱭ ᱠᱤ ᱟᱜᱟᱨ ᱟᱢ ᱡᱟᱦᱟᱱᱟᱜ ᱜᱮᱢ ᱢᱮᱱ, ᱚᱸᱰᱮ ᱢᱤᱫᱴᱮᱱ ᱠᱚᱢᱮᱱᱴ ᱢᱮᱱᱟᱜᱼᱟ, ᱚᱱᱟ ᱠᱚᱢᱮᱱᱴ ᱨᱮ ᱨᱳᱢᱤᱭᱳ ᱵᱟᱥᱠᱮ ᱢᱮᱱᱫᱟᱭ ᱠᱤ ᱟᱭᱟᱜ ᱮᱰᱨᱮᱥ ᱥᱟᱹᱦᱤ ᱛᱮ ᱮᱢ ᱠᱟᱣᱫᱮᱭᱟ, ᱢᱮᱱᱫᱟᱭ, "ᱠᱟᱵᱷᱤ ᱡᱷᱟᱨᱠᱷᱚᱸᱰ ᱟᱣ, ᱛᱟᱵ ᱵᱟᱛᱟᱭᱮᱸᱜᱮ ᱥᱤᱥᱴᱮᱢ ᱠᱭᱟ ᱦᱳᱛᱟ ᱦᱟᱭ᱾" ᱩᱥᱠᱮ ᱵᱟᱫ ᱟᱵᱚᱨᱮᱱ ᱡᱟᱦᱟᱸᱭ ᱟᱹᱫᱤᱵᱟᱹᱥᱤ ᱠᱨᱟᱱᱛᱤ ᱥᱮᱱᱟ ᱨᱮᱱ ᱠᱮᱱᱫᱨᱤᱭᱚ ᱚᱫᱷᱭᱚᱠᱥ ᱡᱟᱦᱟᱸᱭ ᱧᱩᱛᱩᱢ ᱦᱩᱭᱩᱜ ᱠᱟᱱᱟ ᱢᱩᱠᱮᱥ RDX ᱴᱩᱰᱩ, ᱩᱱᱤ ᱦᱚᱸᱭ ᱢᱮᱱ ᱠᱟᱜᱼᱟ ᱠᱤ ᱡᱷᱟᱨᱠᱷᱚᱸᱰ ᱟᱣ ᱭᱟ ᱛᱚ ᱥᱚᱵᱥᱮ ᱯᱮᱦᱞᱮ ᱟᱯᱱᱟ ᱡᱚ ᱢᱩᱸᱦ ᱢᱮ ᱥᱩᱯᱟᱨᱤ ᱞᱤᱭᱟ ᱩᱥᱠᱳ ᱯᱮᱦᱞᱮ ᱛᱷᱩᱠ ᱠᱮ ᱵᱳᱞᱟ ᱠᱟᱨᱳ᱾ ᱟᱭᱢᱟ ᱜᱟᱱ ᱢᱚᱛᱞᱚᱵ ᱟᱵᱚ ᱟᱹᱫᱤᱵᱟᱹᱥᱤ ᱵᱚᱭᱦᱟ ᱠᱚᱠᱚ ᱠᱚᱢᱮᱱᱴ ᱠᱟᱜᱼᱟ, ᱡᱟᱦᱟᱸ ᱫᱚ ᱟᱹᱰᱤ ᱫᱩᱠ ᱠᱚ ᱵᱩᱡᱷᱟᱹᱣ ᱠᱟᱜᱼᱟ, ᱚᱱᱟ ᱣᱟᱡᱟ ᱛᱮᱠᱚ ᱠᱚᱢᱮᱱᱴ ᱠᱟᱜᱼᱟ᱾ ᱛᱚᱵᱮ ᱜᱟᱛᱮ ᱠᱚ, ᱟᱯᱮᱭᱟᱜ ᱪᱮᱫ ᱚᱯᱤᱱᱤᱭᱚᱱ ᱢᱮᱱᱟᱜᱼᱟ, ᱩᱱᱤᱭᱟᱜ ᱯᱨᱮᱝᱠ ᱥᱟᱹᱦᱤ ᱜᱮᱭᱟ ᱥᱮ ᱵᱟᱝ ᱥᱟᱹᱦᱤᱭᱟ? ᱭᱟ ᱟᱯᱮ ᱪᱮᱫ ᱯᱮ ᱢᱮᱱᱫᱟ ᱠᱤ ᱟᱵᱚ ᱟᱹᱫᱤᱵᱟᱹᱥᱤ ᱥᱟᱱᱛᱷᱟᱞᱤ ᱵᱷᱟᱥᱟ ᱨᱮᱱᱟᱜ ᱢᱟᱡᱟᱠ ᱩᱲᱟᱹᱣ ᱦᱩᱭ ᱠᱟᱱ ᱠᱷᱟᱱ ᱩᱱᱤ ᱵᱮᱥ ᱫᱷᱟᱨᱟᱛᱮ ᱨᱤᱯᱞᱟᱭ ᱮᱢᱟᱭ ᱪᱟᱹᱦᱤ ᱥᱮ ᱵᱟᱝ ᱮᱢᱟᱭ ᱪᱟᱹᱦᱤ? ᱟᱯᱮᱭᱟᱜ ᱚᱯᱤᱱᱤᱭᱚᱱ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾